ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱯᱷᱳᱨᱛᱷ ᱥᱮᱢ ᱨᱮᱭᱟᱜ ᱯᱨᱤᱵᱷᱤᱭᱟᱥ ᱠᱚᱥᱪᱮᱱ ᱮᱱᱰ ᱮᱱᱥᱟᱨ᱾ ᱛᱮᱦᱮᱧ ᱫᱚ ᱥᱟᱱᱛᱟᱞᱤ ᱞᱤᱝᱜᱩᱭᱤᱥᱴᱤᱠ ᱠᱷᱚᱱ ᱠᱚᱥᱪᱮᱱ ᱮᱱᱥᱟᱨ ᱠᱚᱵᱚᱱ ᱜᱟᱞᱚᱪ ᱜᱚᱴᱟᱭᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱥᱟᱱᱛᱟᱲᱤ ᱯᱟᱹᱨᱥᱤ ᱨᱮᱭᱟᱜ ᱵᱟᱨᱭᱟ ᱟᱥᱚᱞ ᱜᱩᱱ ᱚᱞ ᱢᱮ᱾ ᱛᱮᱞᱟ, ᱥᱟᱱᱛᱟᱲᱤ ᱯᱟᱹᱨᱥᱤ ᱫᱚ ᱵᱮᱼᱡᱤᱞᱟᱹᱛ ᱛᱚᱸᱜᱮ ᱛᱮᱭᱟᱜ ᱯᱟᱹᱨᱥᱤ ᱠᱟᱱᱟ᱾ ᱱᱚᱣᱟ ᱨᱮᱫᱚ ᱥᱚᱝᱜᱮᱱ ᱡᱚᱛᱚᱥ ᱨᱮᱭᱟᱜ ᱠᱷᱟᱥ ᱜᱩᱱ ᱢᱮᱱᱟᱜ ᱟᱠᱟᱫᱟ, ᱡᱮᱞᱮᱠᱟ ᱢᱟᱹᱡᱷᱤ ᱠᱷᱚᱱ ᱢᱟᱯᱟᱡᱤ, ᱡᱚᱜᱽ ᱠᱷᱚᱱ ᱡᱚᱱᱚᱜ, ᱨᱟᱪᱟᱜ ᱠᱷᱚᱱ ᱨᱟᱯᱟᱪᱟᱜ ᱮᱢᱟᱱᱟ᱾ ᱱᱚᱣᱟ ᱯᱟᱹᱨᱥᱤ ᱨᱮᱭᱟᱜ ᱢᱟᱦᱟᱡᱤᱣᱤᱭᱟᱱ ᱟᱲᱟᱝ ᱠᱚ ᱮᱴᱟᱜ ᱯᱟᱹᱨᱥᱤ ᱠᱷᱚᱱ ᱵᱟᱹᱲᱛᱤ ᱡᱤᱣᱤᱭᱟᱱᱟ᱾ ᱱᱮᱠᱥᱴ ᱠᱚᱥᱪᱮᱱ, ᱟᱹᱭᱟᱹᱛ ᱵᱚᱫᱚᱞ ᱨᱮᱭᱟᱜ ᱵᱟᱨᱭᱟ ᱚᱡᱮ ᱚᱞ ᱢᱮ᱾ ᱛᱮᱞᱟ, ᱮᱴᱟᱜ ᱯᱟᱹᱨᱥᱤ ᱨᱮᱭᱟᱜ ᱚᱨᱥᱚᱝ᱾ ᱮᱴᱟᱜ ᱯᱟᱹᱨᱥᱤ ᱨᱮᱭᱟᱜ ᱚᱨᱥᱚᱝ ᱛᱮ ᱟᱹᱭᱟᱹᱛ ᱵᱮᱱᱟᱣ ᱨᱮ ᱟᱹᱨᱩ ᱯᱷᱮᱨᱟᱣ ᱦᱤᱡᱩᱜᱼᱟ, ᱢᱮᱱᱠᱷᱟᱱ ᱚᱱᱟ ᱫᱚ ᱩᱱ ᱡᱚᱠᱷᱮᱡ ᱜᱮ ᱦᱩᱭᱩᱜᱼᱟ ᱡᱟᱦᱟᱸ ᱛᱤᱨᱮ ᱚᱱᱟ ᱯᱟᱹᱨᱥᱤ ᱨᱮᱱ ᱦᱚᱲ ᱠᱚᱣᱟᱜ ᱜᱟᱹᱰᱤ ᱞᱟᱹᱠᱛᱤᱜᱼᱟ, ᱵᱟᱝᱠᱷᱟᱱ ᱱᱚᱣᱟ ᱯᱟᱹᱨᱥᱤ ᱛᱮᱠᱚ ᱚᱞ ᱯᱟᱲᱦᱟᱣᱟ᱾ ᱫᱚᱥᱟᱨ ᱫᱚ ᱵᱟᱹᱲᱛᱤ ᱟᱹᱲᱟᱹ ᱨᱮᱭᱟᱜ ᱵᱮᱵᱷᱟᱨ᱾ ᱯᱩᱥᱴᱟᱹᱣ ᱟᱨ ᱠᱮᱴᱮᱡ ᱥᱟᱺᱦᱤᱡ ᱨᱚᱲ ᱞᱟᱹᱜᱤᱫ ᱵᱟᱹᱲᱛᱤ ᱟᱹᱲᱟᱹ ᱠᱚ ᱵᱮᱵᱷᱟᱨᱟ, ᱡᱮᱞᱮᱠᱟ, ᱫᱟᱭᱟ ᱠᱟᱛᱮ ᱜᱟᱯᱟᱢ ᱦᱤᱡᱩᱜ ᱜᱮᱭᱟᱢ᱾ ᱯᱟᱹᱨᱥᱤ ᱥᱟᱬᱮᱥ ᱢᱮᱱᱛᱮ ᱪᱮᱫ ᱮᱢ ᱵᱩᱡᱷᱟᱹᱣᱟ? ᱛᱮᱞᱟ, ᱡᱟᱦᱟᱸ ᱥᱟᱬᱮᱥ ᱦᱚᱛᱮᱡᱛᱮ ᱵᱤᱱᱤᱥᱲᱤ, ᱱᱟᱜᱟᱢᱟᱱ ᱟᱨ ᱛᱩᱱᱟᱹᱞᱟᱹ ᱯᱟᱹᱭᱞᱟᱹ ᱠᱟᱛᱮ ᱯᱟᱹᱨᱥᱤ ᱨᱮᱭᱟᱜ ᱚᱢᱚᱱᱚᱢ, ᱦᱟᱨᱟ, ᱜᱚᱲᱦᱚᱱ ᱟᱨ ᱯᱩᱨᱠᱤᱛ ᱯᱟᱱᱟᱲᱦᱟᱣ ᱦᱩᱭᱩᱜᱼᱟ, ᱚᱱᱟᱜᱮ ᱯᱟᱹᱨᱥᱤ ᱥᱟᱬᱮᱥ ᱠᱚ ᱢᱮᱛᱟᱜᱼᱟ᱾ ᱤᱱᱟᱹ ᱛᱟᱭᱚᱢ ᱯᱟᱹᱨᱥᱤ ᱫᱚ ᱪᱮᱫ ᱠᱟᱱᱟ ᱚᱞ ᱢᱮ᱾ ᱛᱮᱞᱟ, ᱡᱟᱦᱟᱸ ᱦᱚᱨᱟᱛᱮ ᱟᱵᱚ ᱵᱚᱱ ᱦᱩᱫᱤᱥᱟ ᱟᱨ ᱢᱚᱱᱮ ᱨᱮᱭᱟᱜ ᱟᱹᱭᱟᱹ ᱵᱚᱱ ᱥᱚᱫᱚᱨᱟ, ᱚᱱᱟᱜᱮ ᱯᱟᱹᱨᱥᱤ ᱠᱟᱱᱟ᱾ ᱟᱲᱟᱝ ᱵᱤᱜᱽᱭᱟᱱ ᱞᱟᱹᱭᱛᱮ ᱪᱮᱫ ᱮᱢ ᱵᱩᱡᱷᱟᱹᱣᱟ? ᱛᱮᱞᱟ, ᱡᱟᱦᱟᱸ ᱥᱟᱬᱮᱥ ᱨᱮ ᱟᱲᱟᱝ ᱨᱮᱭᱟᱜ ᱯᱟᱱᱟᱲᱦᱟᱣ ᱦᱩᱭᱩᱜᱼᱟ, ᱚᱱᱟ ᱫᱚ ᱟᱲᱟᱝ ᱥᱟᱬᱮᱥ ᱥᱮ ᱟᱲᱟᱝ ᱵᱤᱜᱽᱭᱟᱱ ᱠᱚ ᱢᱮᱛᱟᱜᱼᱟ᱾ ᱟᱠᱚ ᱟᱨ ᱟᱭ ᱛᱟᱭᱚᱢ ᱡᱮᱛᱞᱮᱫ ᱡᱚᱱᱚᱲᱟᱣ ᱛᱮ ᱵᱟᱨᱭᱟ ᱥᱟᱵᱟᱫ ᱵᱮᱱᱟᱣ ᱢᱮ᱾ ᱛᱮᱞᱟ, ᱡᱚᱢᱟᱠᱚ ᱟᱨ ᱞᱮᱵᱮᱫᱟᱭ᱾ ᱥᱟᱱᱛᱟᱲᱤ ᱯᱟᱹᱨᱥᱤ ᱨᱮ ᱡᱮᱛᱞᱮᱫ ᱫᱚ ᱛᱤᱱᱟᱹᱜ ᱞᱮᱠᱟᱱᱟ ᱟᱨ ᱪᱮᱫ ᱪᱮᱫ? ᱛᱮᱞᱟ, ᱯᱮ ᱞᱮᱠᱟᱱᱟ, ᱢᱟᱲᱟᱝ ᱡᱮᱛᱞᱮᱫ, ᱛᱟᱞᱟ ᱡᱮᱛᱞᱮᱫ ᱟᱨ ᱢᱩᱪᱟᱹᱫ ᱡᱮᱛᱞᱮᱫ᱾ ᱤᱱᱟᱹ ᱛᱟᱭᱚᱢ ᱢᱮᱱᱮᱛ ᱞᱮᱠᱟᱛᱮ ᱟᱹᱭᱟᱹᱛ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ? ᱛᱮᱞᱟ, ᱮᱭᱟᱭ ᱦᱟᱹᱴᱤᱧ ᱛᱮ ᱦᱟᱹᱴᱤᱧ ᱟᱠᱟᱱᱟ᱾ ᱫᱤᱥᱟᱹ ᱟᱱᱟᱝ ᱟᱹᱭᱟᱹᱛ, ᱱᱟᱝ ᱟᱹᱭᱟᱹᱛ, ᱱᱮᱦᱚᱨ ᱟᱱᱟᱝ ᱟᱹᱭᱟᱹᱛ, ᱟᱹᱪᱩ ᱟᱱᱟᱝ ᱟᱹᱭᱟᱹᱛ, ᱦᱤᱫᱤᱡ ᱟᱱᱟᱝ ᱟᱹᱭᱟᱹᱛ, ᱦᱟᱦᱟᱲᱟᱜ ᱟᱹᱭᱟᱹᱛ, ᱠᱟᱨᱱ ᱟᱱᱟᱝ ᱟᱹᱭᱟᱹᱛ᱾ ᱟᱲᱟᱝ ᱥᱟᱬᱮᱥ ᱫᱚ ᱪᱮᱫ ᱠᱚ ᱢᱮᱛᱟᱜ ᱠᱟᱱᱟ? ᱛᱮᱞᱟ, ᱡᱟᱦᱟᱸ ᱥᱟᱬᱮᱥ ᱨᱮ ᱟᱲᱟᱝ ᱨᱮᱭᱟᱜ ᱯᱟᱱᱟᱲᱦᱟᱣ ᱦᱩᱭᱩᱜᱼᱟ, ᱚᱱᱟ ᱫᱚ ᱟᱲᱟᱝ ᱥᱟᱬᱮᱥ ᱠᱚ ᱢᱮᱛᱟᱜ ᱠᱟᱱᱟ᱾ ᱨᱩᱯ ᱥᱟᱬᱮᱥ ᱛᱟᱞᱟ ᱛᱮᱫᱚ ᱪᱮᱫ ᱪᱮᱫ ᱪᱮᱛᱟᱱ ᱯᱟᱲᱦᱟᱣ ᱦᱩᱭᱩᱜᱼᱟ? ᱛᱮᱞᱟ, ᱟᱹᱲᱟᱹ ᱥᱟᱬᱮᱥ ᱨᱮ ᱨᱩᱯ ᱫᱚ ᱪᱮᱫ ᱠᱟᱱᱟ, ᱯᱚᱫ ᱪᱤᱠᱟᱹᱛᱮ ᱥᱤᱨᱡᱚᱱᱚᱜᱼᱟ, ᱱᱚᱣᱟ ᱠᱚᱨᱮᱱᱟᱜ ᱦᱟᱹᱴᱤᱧ ᱪᱮᱫ ᱞᱮᱠᱟᱨᱮ ᱦᱩᱭᱩᱜᱼᱟ, ᱡᱟᱱᱟᱝ ᱱᱟᱝ ᱮᱢᱟᱱ ᱠᱚ ᱫᱚ ᱪᱮᱫ ᱠᱚ ᱢᱮᱛᱟᱜ ᱠᱟᱱᱟ, ᱱᱚᱣᱟ ᱠᱚ ᱪᱮᱫ ᱞᱮᱠᱟ ᱵᱮᱵᱷᱟᱨ ᱦᱩᱭᱩᱜᱼᱟ, ᱮᱢᱟᱱ ᱠᱚ ᱥᱟᱱᱟᱢ ᱠᱚᱜᱮ ᱱᱚᱣᱟ ᱟᱹᱲᱟᱹ ᱥᱟᱬᱮᱥ ᱨᱮ ᱜᱟᱞᱚᱪ ᱦᱩᱭᱩᱜᱼᱟ᱾ ᱵᱷᱟᱥᱟ ᱵᱤᱜᱽᱜᱟᱱ ᱞᱮᱠᱟᱛᱮ ᱨᱩᱯ ᱵᱤᱜᱽᱜᱟᱱ ᱨᱮᱫᱚ ᱥᱟᱵᱟᱫ ᱨᱮᱭᱟᱜ ᱯᱟᱲᱦᱟᱣ ᱦᱩᱭᱩᱜᱼᱟ᱾ ᱥᱟᱹᱜᱟᱹᱭ ᱛᱮᱛᱮᱫ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱛᱮᱞᱟ, 10 ᱦᱟᱹᱴᱤᱧ ᱨᱮ᱾ ᱟᱹᱲᱟᱹ ᱴᱷᱟᱶ, ᱥᱩᱱ ᱥᱟᱹᱜᱟᱹᱭ ᱛᱮᱛᱮᱫ ᱥᱮᱞᱮᱫ, ᱯᱷᱩᱨᱜᱟᱹᱞ ᱟᱹᱲᱟᱹ, ᱟᱲᱟᱝ ᱩᱱᱩᱪᱟᱹᱲ, ᱟᱲᱟᱝ ᱞᱟᱹᱭ ᱫᱚᱲᱦᱟ, ᱟᱲᱟᱝ ᱠᱷᱟᱴᱚ, ᱟᱹᱲᱟᱹ ᱟᱜᱟᱛ, ᱥᱚᱝᱜᱮᱱ ᱡᱚᱛᱚᱥ, ᱛᱚᱝᱜᱮᱱ ᱡᱚᱛᱚᱥ ᱟᱨ ᱟᱲᱟᱝ ᱜᱩᱱ᱾ ᱢᱩ ᱛᱮᱭᱟᱜ ᱟᱲᱟᱝ ᱠᱚᱫᱚ ᱚᱠᱟ ᱠᱚ ᱠᱟᱱᱟ? ᱛᱮᱞᱟ, ᱝ, ᱧ, ᱢᱩᱨᱫᱷᱚᱱᱭᱚ ᱱ, ᱫᱚᱱᱛᱚ ᱱᱚ, ᱢᱚ᱾ ᱱᱚᱣᱟ ᱫᱚ ᱫᱮᱵᱽᱱᱟᱜᱚᱨᱤ ᱟᱠᱷᱚᱨ ᱨᱮᱭᱟᱜ ᱠᱟᱱᱟ᱾ ᱟᱹᱭᱟᱹᱛ ᱥᱟᱬᱮᱥ ᱫᱚ ᱚᱠᱟ ᱠᱚ ᱢᱮᱛᱟᱜ ᱠᱟᱱᱟ? ᱚᱞ ᱢᱮ᱾ ᱛᱮᱞᱟ, ᱡᱟᱦᱟᱸ ᱥᱟᱬᱮᱥ ᱨᱮᱫᱚ ᱟᱹᱭᱟᱹᱛ ᱵᱮᱱᱟᱣ ᱥᱮ ᱵᱟᱝ ᱢᱩᱴᱷᱟᱹᱱ ᱠᱷᱚᱱ ᱟᱹᱭᱟᱹᱛ ᱵᱮᱱᱟᱜ ᱨᱮᱭᱟᱜ ᱵᱤᱱᱤᱥᱤᱲᱤ ᱛᱩᱱᱟᱹᱞᱟᱹ ᱟᱨ ᱱᱟᱜᱟᱢᱟᱱᱟᱜ ᱢᱮᱫ ᱛᱮ ᱯᱟᱲᱦᱟᱣ ᱦᱩᱭᱩᱜᱼᱟ, ᱚᱱᱟ ᱫᱚ ᱟᱹᱭᱟᱹᱛ ᱥᱟᱬᱮᱥ ᱠᱚ ᱢᱮᱛᱟᱜ ᱠᱟᱱᱟ᱾ ᱯᱟᱹᱨᱥᱤ ᱥᱟᱬᱮᱥ ᱵᱟᱵᱚᱛ ᱚᱞ ᱟᱠᱟᱱ ᱯᱮᱭᱟ ᱯᱩᱛᱷᱤ ᱨᱮᱭᱟᱜ ᱧᱩᱛᱩᱢ ᱚᱞ ᱢᱮ᱾ ᱛᱮᱞᱟ, ᱟᱹᱛ ᱯᱟᱹᱨᱥᱤ ᱥᱟᱱᱛᱟᱞᱤ, ᱵᱷᱟᱥᱟ ᱵᱤᱜᱽᱜᱟᱱ, ᱥᱟᱱᱛᱟᱞᱤ ᱯᱟᱹᱨᱥᱤ ᱩᱱᱩᱨᱩᱢ᱾ ᱟᱲᱟᱝ ᱟᱹᱨᱩ ᱢᱮᱱᱛᱮ ᱪᱮᱫ ᱮᱢ ᱵᱩᱡᱷᱟᱹᱣᱮᱫ ᱠᱟᱱᱟ? ᱛᱮᱞᱟ, ᱢᱤᱫᱴᱟᱝ ᱟᱲᱟᱝ ᱡᱟᱦᱟᱱ ᱚᱡᱮ ᱛᱮᱜᱮ ᱟᱨᱦᱚᱸ ᱚᱱᱟ ᱢᱮᱱᱮᱛ ᱫᱚᱦᱚ ᱠᱟᱛᱮ ᱜᱮ ᱟᱹᱨᱩᱜ ᱠᱟᱱᱟ᱾ ᱥᱚᱡᱷᱮ ᱠᱟᱛᱷᱟ ᱛᱮᱫᱚ ᱟᱲᱟᱝ ᱵᱚᱱᱚᱫᱚᱞᱚᱜ ᱠᱟᱱᱟ, ᱧᱮᱞ ᱨᱮᱦᱚᱸ ᱟᱨ ᱨᱚᱲ ᱨᱮᱦᱚᱸ᱾ ᱱᱚᱜᱼᱚᱭ ᱱᱚᱝᱠᱟ ᱟᱲᱟᱝ ᱨᱮ ᱵᱚᱱᱚᱫᱚᱞ ᱦᱤᱡᱩᱜ ᱠᱷᱟᱱ ᱚᱱᱟ ᱫᱚ ᱟᱲᱟᱝ ᱟᱹᱨᱩ ᱵᱚᱱ ᱢᱮᱛᱟᱜᱼᱟ᱾ ᱡᱮᱞᱮᱠᱟ ᱤᱝᱨᱮᱡᱤ ᱨᱮᱭᱟᱜ ᱥᱴᱮᱥᱚᱱ ᱠᱷᱚᱱ ᱥᱴᱮᱥᱚᱱ ᱵᱮᱱᱟᱣ ᱮᱱᱟ, ᱱᱚᱰᱮ ᱫᱚ ᱦᱨᱚᱥᱥᱚ ᱤ ᱩᱯᱮᱞ ᱮᱱᱟ᱾ ᱟᱨᱦᱚᱸ ᱚᱱᱟᱜᱮ ᱴᱮᱥᱚᱱ ᱦᱚᱸ ᱵᱮᱱᱟᱣ ᱮᱱᱟ, ᱱᱚᱰᱮ ᱫᱚ ᱫᱚᱱᱛᱚ ᱥᱚ ᱪᱷᱟᱱ ᱮᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱵᱷᱤᱰᱤᱭᱳ ᱨᱮ ᱢᱤᱫᱴᱮᱱ ᱞᱟᱭᱤᱠ ᱮᱢ ᱫᱚ ᱟᱞᱚᱯᱮ ᱦᱤᱲᱤᱧ ᱛᱟᱵᱚᱱᱟ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱞᱟᱹᱜᱤᱫ ᱫᱚ ᱥᱟᱹᱜᱩᱱ ᱡᱚᱦᱟᱨ᱾